ᱟᱨᱦᱚᱸ ᱡᱚᱦᱟᱨ ᱠᱚ ᱡᱚᱛᱚ ᱠᱚ ᱤᱧ ᱛᱚᱨᱚᱯ ᱠᱷᱚᱱ᱾ ᱛᱮᱦᱮᱧ ᱫᱚ ᱟᱹᱰᱤ ᱤᱢᱯᱚᱨᱴᱮᱱᱴ ᱟᱯᱮ ᱴᱷᱮᱱ ᱜᱟᱞᱢᱟᱨᱟᱣᱟ, ᱟᱹᱰᱤ ᱤᱢᱯᱚᱨᱴᱮᱱᱴ᱾ ᱪᱮᱫ ᱠᱟᱱᱟ? ᱱᱟᱥᱮᱭᱟᱜ ᱛᱟᱭᱱᱚᱢ ᱨᱮ ᱵᱷᱤᱰᱤᱭᱳ ᱧᱮᱞ ᱛᱟᱵᱚᱱ ᱯᱮ᱾ ᱧᱮᱞ ᱯᱮ, ᱧᱮᱞ ᱯᱮ, ᱧᱮᱞ ᱠᱚᱯᱮ ᱠᱩᱲᱤ ᱢᱚᱡᱽ ᱟᱵᱚ ᱟᱛᱳ ᱠᱚᱨᱮ ᱥᱮ ᱥᱚᱦᱚᱨ ᱠᱚᱨᱮᱱ ᱠᱩᱲᱤ, ᱧᱮᱞ ᱠᱚᱯᱮ ᱛᱤᱱᱟᱹᱜ ᱢᱚᱡᱽ ᱠᱚ ᱮᱱᱮᱡ ᱠᱟᱱᱟ᱾ ᱟᱨ ᱱᱤᱭᱟᱹ ᱯᱩᱨᱟᱹ ᱨᱟᱡᱽ ᱨᱮ, ᱯᱩᱨᱟᱹ ᱤᱭᱟᱹ ᱨᱮ ᱪᱟᱞᱟᱜ ᱠᱟᱱᱟ, ᱤᱱᱰᱤᱭᱟ ᱨᱮ, ᱦᱟᱨ ᱮᱠ ᱫᱮᱥ ᱨᱮ ᱪᱟᱞᱟᱜ ᱠᱟᱱᱟ᱾ ᱞᱮᱠᱤᱱ ᱟᱵᱚ ᱯᱤᱪᱷᱲᱮ ᱜᱮᱭᱟᱵᱚᱱ ᱛᱚᱨ, ᱛᱟᱭᱱᱚᱢ ᱜᱮᱭᱟᱵᱚᱱ᱾ ᱚᱱᱟᱛᱮ ᱤᱧ ᱵᱷᱤᱰᱤᱭᱳᱧ ᱟᱹᱜᱩ ᱠᱮᱫᱟ ᱟᱯᱮ ᱴᱷᱮᱡ᱾ ᱧᱮᱞ ᱠᱚᱯᱮ ᱛᱤᱱᱟᱹᱜ ᱢᱚᱡᱽ ᱠᱚ ᱧᱮᱞᱚᱜ ᱠᱟᱱᱟ᱾ ᱟᱨ ᱱᱤᱭᱟᱹ ᱡᱚᱛᱚ ᱠᱚᱲᱟ ᱠᱚ ᱧᱮᱞᱮᱫ ᱠᱚᱣᱟ ᱱᱩᱠᱩ ᱮᱱᱮᱡ ᱠᱚ, ᱡᱚᱛᱚ ᱠᱚᱲᱟ᱾ ᱧᱮᱞ ᱠᱚᱢᱮ ᱛᱤᱱᱟᱹᱜ ᱢᱚᱡᱽ ᱢᱚᱡᱽ ᱠᱚ ᱮᱱᱮᱡ ᱠᱟᱱᱟ, ᱫᱩᱞᱟᱹᱲ ᱨᱮ ᱫᱩᱞᱟᱹᱲ ᱠᱚ ᱮᱱᱮᱡ ᱠᱟᱱᱟ᱾ ᱭᱟ, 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 ᱭᱟ᱾ ᱟᱹᱰᱤ, ᱟᱹᱰᱤ ᱢᱚᱡᱽ ᱟᱹᱭᱠᱟᱹᱜ ᱠᱟᱱᱟ, ᱮᱠᱫᱚᱢ ᱠᱩᱲᱤ ᱠᱚ ᱦᱤᱞᱟᱹᱣ ᱵᱟᱲᱟᱭ ᱠᱟᱱᱟ᱾ ᱠᱚᱲᱟ ᱦᱚᱸ, ᱚᱠᱟ ᱫᱚ ᱠᱚᱲᱟ ᱦᱚᱸᱠᱚ ᱱᱤᱭᱟᱹ ᱠᱚ ᱵᱷᱤᱰᱤᱭᱳ ᱠᱚ ᱵᱮᱱᱟᱣ ᱮᱫᱟ᱾ ᱧᱮᱞ ᱠᱚᱯᱮ, ᱧᱮᱞ ᱠᱚᱯᱮ᱾ ᱛᱤᱱᱟᱹᱜ ᱢᱚᱡᱽ, ᱦᱟᱭ ᱨᱮ ᱪᱟᱸᱫᱳ, ᱦᱟᱭ ᱦᱟᱭ, ᱛᱤᱱᱟᱹᱜ ᱢᱚᱡᱽ ᱟᱹᱭᱠᱟᱹᱜ ᱠᱟᱱᱟ᱾ ᱫᱩᱱᱤᱭᱟᱹ ᱩᱫᱩᱜ ᱵᱟᱲᱟ ᱟᱠᱚ ᱯᱮ, ᱱᱤᱝᱠᱟᱱ ᱵᱷᱤᱰᱤᱭᱳ ᱡᱚ ᱯᱮ ᱵᱮᱱᱟᱣᱮᱫ ᱠᱟᱱ ᱱᱚᱜᱼᱚᱭ᱾ ᱛᱟᱭᱱᱚᱢ ᱨᱮ ᱧᱮᱞ ᱯᱮ ᱢᱚᱡᱽ ᱧᱚᱜ ᱛᱮ᱾ ᱮ ᱵᱚᱭᱦᱟ, ᱟᱢ ᱦᱚᱸ ᱧᱮᱞ ᱢᱮ ᱱᱤᱭᱟᱹ ᱵᱷᱤᱰᱤᱭᱳ, ᱧᱮᱞ ᱢᱮ ᱛᱟᱭᱱᱚᱢ ᱨᱮ, ᱧᱮᱞ ᱢᱮ ᱱᱟᱯᱟᱭ ᱧᱚᱜ ᱛᱮ᱾ ᱡᱚᱛᱚ ᱟᱢ ᱦᱚᱸᱢ ᱧᱮᱞᱮᱫ ᱠᱚᱣᱟ, ᱟᱢᱟᱜ ᱢᱳᱵᱟᱭᱤᱞ ᱨᱮᱦᱚᱸᱢ ᱧᱮᱞᱮᱫ ᱠᱚᱣᱟ ᱱᱩᱠᱩ ᱠᱚ ᱠᱩᱲᱤ᱾ ᱚᱱᱟᱨᱮ ᱟᱵᱚᱣᱟᱜ ᱥᱚᱢᱟᱡᱽ ᱨᱮ ᱪᱮᱫ ᱟᱥᱟᱨ ᱯᱟᱲᱟᱜ ᱠᱟᱱᱟ ᱟᱨ ᱛᱤᱱᱟᱹᱜ ᱵᱤᱪᱷᱲᱟᱣ ᱦᱚᱲ ᱦᱮᱱᱟᱜ ᱵᱚᱱᱟ ᱟᱵᱚ? ᱱᱟᱥᱮ ᱟᱵᱚ ᱜᱩᱱᱟᱹᱱᱚᱜ ᱠᱟᱱᱟ, ᱛᱤᱱᱟᱹᱜ ᱛᱟᱭᱱᱚᱢ ᱨᱮ ᱦᱮᱱᱟᱜ ᱵᱚᱱᱟ᱾ ᱟᱨ ᱱᱩᱠᱩ ᱠᱩᱲᱤ ᱢᱟ ᱪᱮᱫ ᱮᱢ ᱢᱮᱛᱟᱣ ᱠᱚᱣᱟ, ᱠᱷᱟᱹᱞᱤ ᱜᱤᱫᱽᱨᱟᱹ ᱠᱷᱚᱡ ᱦᱟᱨᱟᱭᱮᱱ ᱠᱷᱟᱡ, 12 ᱥᱟᱞ ᱠᱷᱚᱡ ᱠᱩᱲᱤᱭᱮᱱ ᱠᱷᱟᱡ ᱫᱚ ᱡᱟᱶᱟᱭᱚᱜ ᱥᱮᱫ ᱜᱚᱴᱟᱭᱟ᱾ ᱡᱟᱶᱟᱭᱚᱜ ᱟᱭ, ᱜᱤᱫᱽᱨᱟᱹ ᱯᱟᱭᱫᱟ ᱠᱚᱣᱟ᱾ ᱠᱷᱟᱹᱞᱤ ᱱᱤᱭᱟᱹ ᱜᱮᱛᱟ ᱠᱚ ᱟᱵᱚ ᱦᱚᱲ ᱨᱮᱱᱟᱜ ᱫᱚ᱾ ᱚᱱᱟ ᱡᱤᱛᱱᱟ ᱵᱷᱤ ᱥᱟᱱᱛᱟᱲ ᱟᱹᱫᱤᱵᱟᱹᱥᱤ ᱦᱮᱱᱟᱜ ᱵᱚᱱ, ᱱᱤᱭᱟᱹ ᱠᱚ ᱠᱟᱹᱢᱤᱭᱮᱫᱟ᱾ ᱦᱟᱨᱟᱭᱮᱱ ᱠᱷᱟᱡ ᱡᱟᱶᱟᱭᱚᱜᱼᱟ, ᱡᱟᱶᱟᱭ ᱞᱮᱱᱠᱷᱟᱡ ᱜᱤᱫᱽᱨᱟᱹᱭ ᱯᱟᱭᱫᱟ ᱡᱚᱝᱚᱜᱼᱟ, ᱥᱮ ᱵᱟᱝ? ᱟᱨ ᱦᱚᱲ ᱠᱚᱫᱚ ᱵᱚᱠᱟ ᱜᱮᱭᱟ᱾ ᱟᱨ ᱠᱚᱨᱮᱱ ᱤᱭᱟᱹ ᱧᱮᱞᱮᱫ ᱠᱚᱣᱟ ᱯᱮ ᱱᱤᱭᱟᱹ ᱦᱟᱨᱤᱭᱟᱱᱟ ᱨᱮ ᱡᱚ ᱫᱷᱟᱨᱱᱟ ᱠᱚ ᱞᱟᱜᱟᱣ ᱟᱠᱟᱫ, ᱡᱚ ᱥᱚᱨᱠᱟᱨ ᱠᱟᱹᱱᱩᱱᱮ ᱞᱟᱜᱟᱣ ᱟᱠᱟᱫ᱾ ᱢᱳᱱᱟ ᱯᱚᱱᱰᱤᱛ ᱯᱮ ᱧᱮᱞᱮ ᱠᱟᱱᱟ? ᱩᱱᱤ, ᱟᱪᱪᱷᱟ, ᱩᱱᱤ ᱟᱭᱳ ᱦᱚᱲ ᱠᱟᱱᱟᱭ, ᱢᱳᱱᱟ ᱯᱚᱱᱰᱤᱛ, ᱡᱚᱛᱚ ᱦᱚᱲ ᱧᱮᱞᱮ ᱯᱮ᱾ ᱩᱱᱟᱹᱜ ᱮ ᱟᱠᱚᱣᱟᱜ ᱥᱚᱢᱟᱡᱽ ᱵᱟᱨᱮᱛᱮ ᱞᱟᱹᱲᱦᱟᱹᱭ ᱠᱟᱱᱟ, ᱟᱠᱚᱣᱟᱜ ᱡᱚ ᱚᱱᱮ ᱥᱚᱨᱠᱟᱨᱮ ᱞᱟᱹᱜᱩ ᱟᱠᱟᱫ ᱚᱱᱟ ᱱᱤᱭᱚᱢ ᱵᱟᱨᱮᱛᱮ ᱞᱟᱹᱲᱦᱟᱹᱭ ᱠᱟᱱᱟ᱾ ᱟᱡ ᱢᱚᱛᱚ ᱞᱟᱹᱜᱤᱫ ᱛᱷᱚᱲᱤ ᱞᱟᱹᱲᱦᱟᱹᱭ ᱠᱟᱱᱟ ᱩᱱᱤ ᱫᱚ, ᱥᱮ ᱟᱡ ᱢᱚᱛᱚ ᱞᱟᱹᱜᱤᱫ ᱛᱷᱚᱲᱤ ᱨᱚᱲ ᱮᱫᱟ᱾ ᱯᱩᱨᱟᱹ ᱟᱨ ᱡᱤᱛᱱᱟ ᱵᱷᱤ ᱠᱤᱥᱟᱱ ᱦᱮᱱᱟᱜ ᱠᱚᱣᱟ, ᱡᱚᱛᱚ ᱞᱟᱹᱜᱤᱫ ᱨᱚᱲ ᱮᱫᱟ᱾ ᱟᱨ ᱩᱱᱟᱹᱜ ᱞᱟᱹᱲᱦᱟᱹᱭ ᱠᱟᱱᱟ ᱩᱱᱤ, ᱩᱱᱟᱹᱜ ᱨᱚᱲ ᱮᱫᱟ ᱟᱠᱚᱣᱟᱜ ᱥᱚᱢᱟᱡᱽ ᱵᱟᱨᱮᱛᱮ ᱥᱮ ᱫᱤᱥᱚᱢ ᱵᱟᱨᱮᱛᱮ, ᱥᱮ ᱥᱚᱨᱠᱟᱨᱮ ᱮᱜᱮᱨ ᱫᱮᱭᱟ, ᱥᱮ ᱦᱟᱱᱠᱟ ᱛᱤᱱᱟᱹᱜ ᱠᱚ ᱫᱷᱟᱨᱱᱟ ᱠᱚ ᱞᱟᱜᱟᱣ ᱠᱟᱫᱟ᱾ ᱟᱨᱦᱚᱸ ᱢᱤᱫᱴᱮᱱ ᱧᱮᱞᱮ ᱯᱮ, ᱛᱟᱭᱱᱚᱢ ᱨᱮ ᱢᱤᱫᱴᱮᱱ ᱠᱩᱲᱤ ᱢᱮᱱᱟᱭᱟ ᱮᱰᱮ ᱮᱰᱮ᱾ ᱢᱟ ᱧᱮᱞ ᱢᱮ, ᱩᱱᱤ ᱢᱳᱫᱤ ᱥᱚᱨᱠᱟᱨ ᱵᱟᱨᱮᱛᱮ ᱪᱮᱫ ᱵᱟᱲᱟᱭᱟ? ᱟᱨ ᱩᱱᱤ ᱵᱤᱨᱳᱫᱷ ᱫᱮᱭᱟ, ᱩᱱᱤ ᱮᱰᱮ ᱮᱰᱮ ᱠᱩᱲᱤ᱾ ᱟᱨ ᱟᱵᱚ ᱠᱚᱨᱮᱱ ᱠᱩᱲᱤ ᱢᱟ ᱠᱷᱟᱹᱞᱤ ᱡᱟᱶᱟᱭᱚᱜ ᱠᱚ ᱜᱚᱴᱟᱭᱟ, ᱡᱟᱶᱟᱭᱚᱜ ᱟᱨ ᱜᱤᱫᱽᱨᱟᱹ ᱯᱟᱭᱫᱟ᱾ ᱧᱮᱞᱮ ᱯᱮ, ᱩᱱᱤ ᱮᱰᱮ ᱮᱰᱮ ᱠᱩᱲᱤ ᱧᱮᱞᱮ ᱯᱮ, ᱢᱤᱰᱤᱭᱟ ᱥᱟᱢᱱᱟ ᱨᱮ ᱦᱮᱡ ᱠᱟᱱᱟ, ᱞᱟᱦᱟᱨᱮ ᱨᱚᱲ ᱮᱫᱟ᱾ ᱛᱤᱱᱟᱹᱜ ᱫᱟᱲᱮᱣᱟᱱ ᱠᱩᱲᱤ ᱠᱟᱱᱟ ᱩᱱᱤ᱾ ᱦᱚᱸᱛᱚ ᱢᱤᱫᱴᱮᱱ ᱦᱚᱲ ᱠᱟᱱ ᱜᱮᱭᱟᱭ, ᱢᱤᱫᱴᱮᱱ ᱠᱩᱲᱤ ᱠᱟᱱ ᱜᱮᱭᱟᱭ᱾ ᱛᱤᱱᱟᱹᱜ ᱫᱟᱲᱮ ᱢᱮᱱᱟᱜ ᱛᱟᱭᱟ ᱩᱱᱤ ᱨᱮ, ᱵᱚᱞᱮ ᱩᱱᱟᱹᱜ ᱥᱚᱠᱛᱤ ᱢᱮᱱᱟᱜ ᱛᱟᱭᱟ, ᱵᱚᱞᱮ ᱨᱚᱲ ᱫᱟᱲᱮᱭᱟᱜ ᱠᱟᱱᱟᱭ᱾ ᱟᱵᱚ ᱠᱚᱨᱮᱱ ᱫᱚ ᱠᱷᱟᱹᱞᱤ ᱤᱱᱟᱹᱜᱮ, ᱫᱩᱞᱟᱹᱲᱚᱜ ᱟᱭ ᱠᱚᱲᱟ ᱥᱚᱸᱜᱮ, ᱡᱟᱶᱟᱭᱚᱜ ᱟᱭ, ᱚᱱᱛᱮ ᱱᱚᱛᱮ ᱫᱟᱹᱲ ᱵᱟᱲᱟᱭᱟ, ᱵᱟᱥ ᱤᱱᱟᱹᱜᱮ᱾ ᱟᱨ ᱩᱱᱤ ᱮᱰᱮ ᱮᱰᱮ ᱠᱚᱲᱟ ᱧᱮᱞᱮ ᱢᱮ, ᱩᱱᱤ ᱦᱚᱸ ᱧᱮᱞᱮ ᱠᱟᱱ ᱯᱮ ᱛᱟᱭᱱᱚᱢ ᱨᱮ, ᱩᱱᱤ ᱧᱮᱞᱮ ᱯᱮ᱾ ᱩᱱᱤ ᱦᱚᱸ ᱢᱳᱫᱤ ᱥᱚᱨᱠᱟᱨ ᱥᱟᱣᱟᱞ ᱟᱭ ᱠᱟᱱᱟ᱾ ᱪᱮᱫ ᱠᱟ ᱱᱤᱭᱚᱢ ᱠᱟᱱᱟ, ᱡᱚᱛᱚ ᱱᱤᱭᱚᱢ ᱤᱧ ᱵᱟᱰᱟᱭᱟ, ᱚᱱᱠᱟᱭ ᱫᱟᱭ᱾ ᱡᱚᱛᱚᱣᱟᱜ ᱠᱟᱹᱱᱩᱱ ᱤᱧ ᱵᱟᱰᱟᱭᱟ᱾ ᱠᱟᱹᱱᱩᱱ ᱪᱮᱫ ᱵᱟᱰᱟᱭ ᱠᱟᱱᱟ? ᱟᱨ ᱱᱤᱭᱟᱹ ᱠᱤᱥᱟᱱ ᱨᱮ ᱪᱮᱫ ᱠᱚ ᱯᱤᱪᱷᱮ ᱠᱚ ᱤᱭᱟᱹ, ᱪᱮᱫ ᱞᱮᱠᱟ, ᱪᱮᱫᱟᱜ ᱫᱚᱨᱚᱫ ᱠᱚ ᱟᱹᱭᱠᱟᱹᱣ ᱮᱫᱟ? ᱪᱮᱫ ᱠᱟᱨᱚᱱ ᱛᱮ ᱠᱟᱱᱟ? ᱪᱮᱫ ᱠᱟᱹᱱᱩᱱ ᱞᱟᱹᱜᱩ ᱟᱠᱟᱱ ᱛᱮ ᱩᱱᱟᱹᱜ ᱤᱭᱟᱹ ᱫᱷᱟᱨᱱᱟ ᱠᱚ ᱞᱟᱜᱟᱣ ᱠᱟᱫᱟ? ᱩᱱᱠᱩ ᱠᱚᱫᱚ ᱯᱷᱟᱞᱛᱩ ᱜᱮᱭᱟ, ᱵᱮᱠᱟᱨ ᱜᱮᱭᱟ ᱠᱚ᱾ ᱵᱮᱠᱟᱨ ᱜᱮᱭᱟ ᱠᱚ ᱡᱮ ᱩᱱᱟᱹᱜ ᱠᱚ ᱞᱟᱹᱲᱦᱟᱹᱭ ᱠᱟᱱ ᱟᱠᱚᱣᱟᱜ ᱡᱟᱹᱛ ᱞᱟᱹᱜᱤᱫ ᱥᱮ ᱟᱠᱚᱣᱟᱜ ᱤᱭᱟᱹ ᱠᱤᱥᱟᱱ ᱤᱭᱟᱹ ᱞᱟᱹᱜᱤᱫ, ᱠᱤᱥᱟᱱ ᱟᱱᱫᱳᱞᱚᱱ ᱪᱟᱞᱟᱜ ᱠᱟᱱ, ᱪᱮᱫ ᱞᱟᱹᱜᱤᱫ ᱠᱚ ᱞᱟᱹᱲᱦᱟᱹᱭ ᱠᱟᱱᱟ? ᱟᱨᱮ ᱠᱩᱪ ᱢᱮᱱᱟᱜᱼᱟ ᱛᱷᱚᱨ, ᱟᱜᱮ ᱫᱤᱱ ᱞᱟᱭᱤᱯᱷ ᱞᱟᱹᱜᱤᱫ ᱠᱚ ᱜᱩᱱᱟᱹᱱᱚᱜ ᱠᱟᱱᱟ᱾ ᱟᱜᱟᱨ ᱱᱤᱝᱠᱟ ᱪᱟᱞᱟᱜ ᱞᱟᱹᱜᱤᱫ ᱟᱜᱟᱨ ᱠᱟᱹᱱᱩᱱ ᱞᱟᱜᱟᱣ ᱠᱮᱫ, ᱛᱚ ᱟᱞᱮ ᱫᱚ ᱜᱚᱡ ᱪᱟᱵᱟᱜ ᱞᱮ ᱪᱟᱞᱟᱜᱼᱟ, ᱚᱱᱠᱟ ᱠᱚ ᱜᱩᱱᱟᱹᱱᱚᱜ ᱠᱟᱱᱟ᱾ ᱟᱵᱚ ᱢᱟ ᱟᱹᱰᱤ ᱵᱤᱪᱷᱲᱟᱣ ᱦᱮᱱᱟᱜ ᱵᱚᱱ, ᱟᱹᱰᱤ ᱵᱤᱪᱷᱲᱟ᱾ ᱱᱤᱭᱟᱹ ᱫᱷᱚᱨᱚᱢ ᱠᱳᱰ ᱦᱚᱸ ᱵᱟᱵᱚᱱ ᱧᱟᱢ ᱫᱟᱲᱮᱭᱟᱜ ᱠᱟᱱ᱾ ᱟᱨ ᱠᱷᱟᱹᱞᱤ ᱦᱮᱸ ᱮᱸᱜᱟ ᱥᱮᱨᱮᱧ ᱵᱚᱱ ᱪᱟᱞᱟᱜᱼᱟ, ᱱᱚᱜᱼᱚᱭ ᱞᱟᱹᱴᱤᱡ ᱵᱟᱲᱟᱭ ᱠᱟᱹᱱᱟᱹᱧ, ᱵᱟᱥ ᱤᱱᱴᱟᱨᱱᱮᱴ ᱨᱮ ᱵᱚᱞᱚ ᱵᱟᱲᱟᱭ ᱯᱮ ᱵᱟᱥ᱾ ᱟᱨ ᱯᱟᱹᱦᱞᱤ ᱵᱟᱨ ᱢᱟ ᱤᱱᱴᱟᱨᱱᱮᱴ ᱢᱚᱛᱞᱚᱵ ᱵᱟᱠᱚ ᱵᱟᱲᱟᱭ ᱪᱮᱫ ᱠᱟᱱᱟ ᱤᱱᱴᱟᱨᱱᱮᱴ, ᱵᱟᱝ ᱠᱟᱱᱟ ᱪᱮᱫ ᱠᱟᱱᱟ, ᱠᱷᱟᱹᱞᱤ ᱮᱱᱮᱡ ᱵᱟᱲᱟᱭ ᱢᱮ ᱯᱷᱮᱥᱵᱩᱠ ᱠᱚᱨᱮ, ᱞᱟᱭᱤᱠ ᱵᱷᱤᱰᱤᱭᱳ ᱠᱚᱨᱮ᱾ ᱪᱮᱫ ᱠᱚ ᱠᱟᱱᱟ? ᱟᱪᱪᱷᱟ, ᱯᱷᱤᱞᱢᱤ ᱡᱚ ᱦᱮᱱᱟᱜ ᱠᱚᱣᱟ, ᱮᱠᱴᱮᱱ ᱟᱵᱚ ᱯᱷᱤᱞᱢ, ᱱᱤᱭᱟᱹ ᱥᱟᱱᱛᱟᱞᱤ ᱥᱚᱝ, ᱱᱩᱠᱩ ᱡᱚ ᱢᱮᱱᱟᱜ ᱠᱚ, ᱩᱱᱠᱩ ᱴᱷᱤᱠ ᱜᱮᱭᱟ, ᱩᱱᱠᱩ ᱢᱤᱫᱴᱮᱱ ᱟᱠᱚᱣᱟᱜ ᱠᱟᱹᱢᱤ ᱠᱟᱱ᱾ ᱡᱚ ᱟᱛᱳ ᱠᱚᱨᱮ ᱠᱩᱲᱤ ᱠᱚ ᱛᱟᱦᱮᱱ ᱠᱟᱱ, ᱥᱮ ᱥᱟᱦᱮᱨ ᱠᱚᱨᱮ ᱠᱩᱲᱤ ᱠᱚ ᱛᱟᱦᱮᱱ ᱠᱟᱱ, ᱩᱱᱠᱩ ᱪᱮᱫᱟᱜ ᱠᱚ ᱵᱟᱹᱲᱤᱡᱚᱜ ᱠᱟᱱᱟ? ᱪᱮᱫᱟᱜ ᱩᱱᱠᱩ ᱵᱷᱤᱰᱤᱭᱳ ᱠᱚ ᱵᱮᱱᱟᱣ ᱮᱫᱟ? ᱪᱮᱫ ᱠᱚ ᱧᱟᱢ ᱮᱫᱟ? ᱠᱷᱟᱹᱞᱤ ᱦᱤᱞᱟᱹᱣ ᱵᱟᱲᱟ ᱛᱮᱜᱮ ᱡᱟᱦᱟᱱᱟᱜ ᱢᱟᱥᱛᱤ ᱦᱤᱡᱩᱜᱼᱟ? ᱟᱨᱮ, ᱚᱱᱠᱟᱱᱟᱜ ᱠᱟᱹᱢᱤ ᱢᱮ ᱡᱚ ᱟᱢᱟᱜ ᱞᱟᱭᱤᱯᱷ ᱪᱮᱧᱡᱽ ᱩᱛᱟᱹᱨ ᱛᱟᱢ, ᱟᱢᱟᱜ ᱜᱩᱱᱟᱹᱱ ᱪᱮᱧᱡᱽ ᱩᱛᱟᱹᱨ ᱛᱟᱢ᱾ ᱟᱜᱟᱨ ᱱᱤᱛᱚᱜ ᱟᱢ ᱥᱚᱢᱟᱡᱽ ᱵᱟᱨᱮᱛᱮ ᱠᱩᱲᱤᱧ ᱢᱮᱛᱟ ᱠᱚᱣᱟ, ᱟᱜᱟᱨ ᱵᱷᱤᱰᱤᱭᱳᱢ ᱧᱮᱞᱮᱫ ᱠᱟᱱ ᱠᱷᱟᱡ, ᱠᱩᱲᱤ ᱦᱚᱲᱤᱧ ᱢᱮᱛᱟ ᱠᱚ ᱠᱟᱱᱟ, ᱟᱜᱟᱨ ᱟᱢ ᱠᱩᱲᱤᱢ ᱱᱤᱭᱟᱹ ᱵᱷᱤᱰᱤᱭᱳᱢ ᱧᱮᱞᱮᱫ ᱠᱟᱱ ᱠᱷᱟᱡ, ᱛᱚ ᱱᱤᱭᱟᱹ ᱵᱷᱤᱰᱤᱭᱳ ᱟᱢ ᱞᱟᱹᱜᱤᱫ ᱠᱟᱱᱟ᱾ ᱟᱢ ᱟᱜᱟᱨ ᱥᱟᱢᱟᱡᱤᱠ ᱵᱟᱨᱮᱛᱮ ᱵᱷᱤᱰᱤᱭᱳᱢ ᱵᱮᱱᱟᱣ ᱫᱟ ᱵᱟᱝ, ᱟᱢ ᱱᱤᱛᱚᱜ ᱤᱭᱩᱴᱩᱵᱽ ᱠᱷᱩᱞᱟᱹᱣ ᱢᱮ, ᱟᱢ ᱢᱟᱹᱭᱤᱧ ᱢᱮᱛᱟᱢ ᱠᱟᱱᱟ, ᱟᱢ ᱫᱤᱫᱤᱧ ᱢᱮᱛᱟᱢ ᱠᱟᱱᱟ, ᱟᱢ ᱜᱚᱜᱚᱧ, ᱟᱢ ᱤᱧ ᱜᱚᱜᱚ ᱠᱟᱱᱟᱢ ᱛᱷᱚᱨ, ᱟᱢᱤᱧ ᱢᱮᱛᱟᱢ ᱠᱟᱱᱟ᱾ ᱥᱮ ᱱᱤᱭᱟᱹ ᱥᱚᱢᱟᱡᱽ ᱨᱮ ᱡᱚᱛᱚ ᱜᱚᱜᱚ ᱦᱮᱱᱟᱜ ᱯᱮ, ᱫᱤᱫᱤ ᱦᱮᱱᱟᱜ ᱯᱮ, ᱤᱧ ᱵᱚᱭᱦᱟ ᱠᱩᱲᱤ ᱢᱮᱱᱟᱜ ᱯᱮ, ᱥᱮ ᱡᱚᱛᱚᱧ ᱢᱮᱛᱟ ᱯᱮ ᱠᱟᱱᱟ ᱱᱤᱭᱟᱹ ᱠᱟᱛᱷᱟ᱾ ᱟᱜᱟᱨ ᱟᱢ ᱟᱢᱟᱜ ᱴᱷᱮᱱ ᱦᱩᱱᱟᱹᱨ ᱢᱮᱱᱟᱜ ᱠᱷᱟᱡ, ᱦᱚᱲᱢᱚ ᱩᱫᱩᱜ ᱨᱮᱱᱟᱜ ᱠᱟᱱ ᱠᱷᱟᱡ, ᱦᱚᱲᱢᱚ ᱫᱚ ᱪᱮᱫ, ᱟᱜᱟᱨ ᱥᱟᱢᱟᱡᱤᱠ ᱢᱤᱫᱴᱮᱱ ᱤᱭᱩᱴᱩᱵᱽ ᱪᱮᱱᱮᱞ ᱮᱢ ᱠᱷᱩᱞᱟᱹᱣ ᱞᱮᱠᱷᱟᱡ, ᱟᱢ ᱢᱤᱫᱴᱮᱱ ᱧᱮᱞ ᱢᱮ, ᱟᱢ ᱨᱮᱱ ᱯᱷᱚᱞᱳᱣᱟᱨ, ᱟᱢ ᱨᱮᱱ ᱞᱟᱭᱤᱠ, ᱟᱢ ᱨᱮᱱ ᱥᱟᱵᱥᱠᱨᱟᱭᱵᱟᱨ ᱛᱤᱱᱟᱹᱜ ᱠᱚ ᱰᱷᱮᱨᱚᱜᱼᱟ, ᱱᱤᱭᱟᱹ ᱜᱮᱨᱮᱱᱴᱤᱧ ᱢᱮᱱᱫᱟ᱾ ᱪᱮᱫᱟᱜ ᱟᱵᱚ ᱥᱚᱢᱟᱡᱽ ᱨᱮ ᱵᱟᱹᱱᱩᱜ ᱠᱚᱣᱟ ᱚᱱᱠᱟᱱ ᱠᱚ? ᱢᱮᱱᱟᱜ ᱠᱚᱣᱟ ᱠᱷᱟᱹᱞᱤ ᱫᱩᱞᱟᱹᱲᱚᱜ, ᱫᱩᱞᱟᱹᱲᱚᱜ, ᱦᱟᱹᱱᱤ ᱠᱚᱲᱟ ᱥᱚᱸᱜᱮ ᱫᱟᱹᱲ ᱠᱮᱫᱟ, ᱱᱩᱭ ᱠᱚᱲᱟ ᱥᱚᱸᱜᱮ ᱫᱟᱹᱲ ᱠᱮᱫᱟ, ᱦᱟᱹᱱᱤ ᱴᱷᱮᱡ ᱡᱟᱶᱟᱭᱮᱱᱟ, ᱠᱷᱟᱹᱞᱤ ᱤᱱᱟᱹ ᱠᱚ᱾ ᱟᱜᱟᱨ ᱢᱤᱫᱴᱮᱱ ᱟᱢ ᱤᱭᱩᱴᱩᱵᱽ ᱪᱮᱱᱮᱞ ᱮᱢ ᱠᱷᱩᱞᱟᱹᱣ ᱞᱮᱠᱷᱟᱡ, ᱟᱜᱟᱨ ᱤᱧ ᱪᱮᱫ ᱤᱧ ᱨᱚᱲᱮᱫ ᱠᱟᱱ ᱱᱤᱛᱚᱜ ᱥᱚᱢᱟᱡᱽ ᱵᱟᱨᱮ ᱛᱮ, ᱱᱚᱜᱼᱚᱭ ᱱᱤᱝᱠᱟᱢ ᱨᱚᱲ ᱞᱮᱠᱷᱟᱡ, ᱟᱢ ᱧᱮᱞ ᱢᱮ ᱟᱵᱚᱣᱟᱜ ᱥᱚᱢᱟᱡᱽ ᱚᱠᱟ ᱠᱷᱚᱡ ᱚᱠᱟ ᱪᱟᱞᱟᱜᱼᱟ᱾ ᱱᱤᱭᱟᱹ ᱜᱮᱨᱮᱱᱴᱤ ᱚᱞ ᱠᱟᱛᱮᱧ ᱮᱢ ᱮᱫᱟ, ᱱᱤᱭᱟᱹ ᱜᱮᱨᱮᱱᱴᱤ᱾ ᱠᱤᱛᱟᱹᱵ ᱟᱹᱜᱩ ᱠᱟᱛᱮᱧ ᱚᱞ ᱢᱟ᱾ ᱟᱜᱟᱨ ᱟᱢ ᱱᱤᱝᱠᱟᱢ ᱠᱟᱹᱢᱤ ᱞᱮᱠᱷᱟᱡ, ᱟᱛᱳ ᱨᱮ ᱦᱟᱨᱮᱠ ᱠᱩᱲᱤ ᱠᱟᱹᱢᱤ ᱞᱮᱠᱷᱟᱡ, ᱪᱮᱫᱟᱜ ᱵᱟᱝ ᱥᱚᱢᱟᱡᱽ ᱵᱚᱫᱚᱞᱚᱜᱼᱟ? ᱯᱟᱹᱦᱞᱤ ᱵᱟᱨ ᱫᱚ ᱤᱧᱟᱹᱜ ᱵᱷᱤᱰᱤᱭᱳ ᱯᱮ ᱧᱮᱞ ᱮᱫᱟ, ᱤᱧ ᱪᱮᱫ ᱤᱧ ᱚᱞ ᱟᱠᱟᱫᱟ ᱤᱧᱟᱹᱜ ᱤᱭᱩᱴᱩᱵᱽ ᱨᱮ, ᱥᱮ ᱚᱱᱟ ᱤᱭᱩᱴᱩᱵᱽ ᱪᱮᱱᱮᱞ ᱪᱮᱫ ᱧᱩᱛᱩᱢ ᱤᱧ ᱚᱞ ᱟᱠᱟᱫᱟ? ᱱᱟᱥᱮ ᱜᱩᱱᱟᱹᱱ ᱫᱟᱲᱮᱭᱟᱜ ᱠᱟᱱᱟ? ᱯᱟᱦᱞᱮ ᱤᱧᱟᱹᱜ ᱪᱮᱱᱮᱞ ᱪᱮᱫ ᱤᱭᱟᱹ ᱛᱤᱧᱟᱹ, ᱵᱟᱦᱨᱟᱜ ᱛᱤᱧᱟᱹ ᱤᱧᱟᱹᱜ ᱪᱮᱱᱮᱞ ᱫᱚ? ᱤᱧᱟᱹᱜ ᱫᱚ ᱵᱟᱝ ᱵᱟᱲᱦᱟᱜ ᱛᱤᱧᱟᱹ ᱪᱮᱱᱮᱞ ᱫᱚ᱾ ᱪᱮᱫᱟᱜ ᱤᱧᱟᱹᱜ ᱪᱮᱱᱮᱞ ᱵᱩᱡᱷᱟᱹᱣ ᱵᱟᱹᱱᱩᱜ ᱛᱟᱯᱮᱭᱟ? ᱤᱧ ᱪᱮᱫ ᱤᱧ ᱨᱚᱲ ᱮᱫᱟ, ᱵᱟᱹᱧ ᱨᱚᱲ ᱮᱫᱟ, ᱠᱳᱭ ᱤᱭᱟᱹ ᱵᱟᱹᱱᱩᱜ ᱚᱱᱟ ᱨᱮᱱᱟᱜ ᱫᱚ᱾ ᱠᱷᱟᱹᱞᱤ ᱟᱯᱮ ᱫᱚ ᱤᱭᱩᱴᱩᱵᱽ ᱠᱚᱨᱮ ᱛᱟᱦᱮᱱ ᱯᱮ, ᱵᱟᱥ᱾ ᱪᱮᱫ ᱮᱢ ᱢᱮᱱᱟ, ᱱᱩᱠᱩ ᱠᱚ ᱠᱩᱲᱤ ᱡᱮ ᱵᱟᱝ, ᱤᱧ ᱪᱮᱫ ᱞᱟᱹᱜᱤᱫ ᱱᱤᱭᱟᱹ ᱤᱭᱩᱴᱩᱵᱽ ᱪᱮᱱᱮᱞ ᱤᱧ ᱠᱷᱩᱞᱟᱹᱣ ᱠᱟᱫᱟ, ᱪᱮᱫ ᱠᱟ ᱧᱩᱛᱩᱢ ᱛᱮ, ᱱᱤᱭᱟᱹ ᱨᱮ ᱟᱹᱰᱤ ᱢᱟᱱᱮ ᱢᱮᱱᱟᱜᱼᱟ᱾ ᱱᱤᱭᱟᱹ ᱪᱮᱱᱮᱞ ᱨᱮ, ᱞᱮᱠᱤᱱ ᱚᱠᱚᱭ ᱚᱱᱠᱟᱱ ᱵᱩᱡᱷᱟᱹᱣᱟᱱ ᱦᱚᱲ ᱜᱮ ᱵᱟᱹᱧ ᱧᱮᱞᱮᱫ ᱠᱚᱣᱟ ᱥᱚᱢᱟᱡᱽ ᱨᱮᱱ᱾ ᱚᱠᱚᱭ ᱢᱮᱱᱟᱜ ᱠᱚ ᱠᱷᱟᱡ ᱩᱱᱤ ᱢᱟ ᱟᱢ ᱢᱟ ᱵᱟᱭ ᱫᱷᱮᱭᱟᱱᱟᱢ, ᱟᱭᱟᱜ ᱢᱩᱰ ᱨᱮ ᱛᱟᱦᱮᱱᱟ, ᱟᱭᱟᱜ ᱤᱭᱟᱹ ᱨᱮ ᱛᱟᱦᱮᱱᱟ᱾ ᱚᱠᱚᱭ ᱞᱟᱹᱴᱩ ᱯᱚᱫ ᱮ ᱧᱟᱢ ᱠᱟᱜ ᱠᱷᱟᱡ ᱩᱱᱤ ᱢᱟ ᱤᱧ ᱠᱷᱚᱡ ᱚᱠᱚᱭ, ᱤᱧ ᱠᱷᱚᱡ ᱵᱟᱲᱟ ᱚᱠᱚᱭ? ᱚᱠᱚᱭ ᱛᱟᱜᱚᱛ ᱧᱟᱢ ᱠᱟᱜ ᱠᱷᱟᱡ ᱩᱱᱤ ᱢᱟ ᱤᱭᱟᱹ, ᱡᱟᱦᱟᱸ ᱥᱟᱢᱟᱡᱤᱠ ᱛᱟᱜᱚᱛ ᱮ ᱧᱟᱢ ᱠᱟᱜ ᱠᱷᱟᱡ, ᱚᱠᱚᱭ ᱡᱟᱦᱟᱱᱟᱜ ᱪᱟᱞᱟᱜ ᱦᱤᱡᱩᱜ ᱠᱟᱱ, ᱩᱱᱤ ᱦᱚᱸ ᱟᱭᱳ ᱜᱷᱚᱢᱚᱸᱰᱚᱭ ᱩᱫᱩᱜᱟ᱾ ᱱᱟᱥᱮ ᱵᱟᱝ ᱫᱚ ᱯᱩᱪᱷᱟᱹᱣ ᱢᱮ, ᱵᱟᱝ ᱫᱚ ᱪᱮᱠᱟ ᱢᱮᱭᱟ᱾ ᱟᱨᱮ, ᱠᱟᱹᱴᱤᱡ ᱞᱟᱹᱴᱩ ᱦᱚᱲ ᱦᱚᱸ ᱯᱩᱪᱷᱟᱹᱣ ᱞᱟᱜᱟᱣ ᱠᱚᱢ᱾ ᱚᱱᱟᱨᱮ ᱟᱭᱢᱟ ᱞᱮᱠᱟᱱ ᱜᱩᱱᱮᱢ ᱧᱟᱢᱟ, ᱟᱭᱢᱟ ᱞᱮᱠᱟᱱ ᱫᱟᱲᱮᱢ ᱧᱟᱢᱟ᱾ ᱟᱢ ᱢᱟ ᱯᱟᱫ ᱨᱮ ᱢᱮᱱᱟᱢ ᱠᱷᱟᱡ ᱢᱟ ᱵᱟᱝ, ᱤᱧ ᱠᱷᱚᱡ ᱚᱠᱚᱭ, ᱤᱧ ᱠᱷᱚᱡ ᱚᱠᱚᱭ, ᱤᱧ ᱠᱷᱚᱡ ᱚᱠᱚᱭ? ᱦᱮᱸ, ᱤᱱᱟᱹ ᱠᱷᱟᱹᱞᱤ ᱵᱚᱱ ᱠᱟᱹᱢᱤ ᱠᱟᱱᱟ, ᱦᱮᱸ, ᱤᱱᱟᱹ ᱵᱚᱱ ᱠᱟᱹᱢᱤ ᱠᱟᱱᱟ᱾ ᱟᱨ ᱠᱩᱲᱤ ᱢᱟ ᱪᱮᱫ ᱮᱢ ᱢᱮᱱᱟ ᱨᱮ ᱪᱟᱸᱫᱳ, ᱱᱤᱭᱟᱹ ᱥᱚᱢᱟᱡᱽ ᱢᱟ ᱩᱱᱠᱩ ᱠᱩᱲᱤ ᱠᱚ ᱵᱟᱹᱲᱤᱡ ᱟᱠᱟᱫ, ᱤᱧᱟᱹᱜ ᱢᱮᱱ ᱫᱚ᱾ ᱟᱨ ᱟᱯᱮᱭᱟᱜ ᱢᱮᱱ ᱫᱚ ᱪᱮᱫ ᱠᱟᱱᱟ? ᱠᱩᱲᱤ ᱠᱚ ᱵᱟᱹᱲᱤᱡ ᱠᱮᱫᱟ? ᱚᱱᱟ ᱠᱚᱲᱟ ᱦᱚᱸ ᱥᱟᱢᱤᱞ ᱦᱮᱱᱟᱜ ᱠᱚᱣᱟ, ᱟᱞᱮ ᱞᱮᱠᱟᱱ ᱠᱚᱲᱟ ᱦᱚᱸ ᱥᱟᱢᱤᱞ ᱦᱮᱱᱟᱜ ᱠᱚᱣᱟ᱾ ᱠᱩᱲᱤ ᱢᱚᱛᱚ ᱫᱚ ᱵᱟᱝ ᱠᱟᱱᱟ᱾ ᱟᱨ ᱡᱟᱫᱟ ᱫᱚ ᱠᱷᱟᱥ ᱠᱟᱨᱛᱮ ᱪᱮᱫᱟᱜ ᱤᱧ ᱠᱩᱲᱤᱧ ᱤᱭᱟᱹ ᱢᱮᱛᱟᱣ ᱠᱚ ᱠᱟᱱᱟ, ᱱᱤᱭᱟᱹ ᱠᱷᱟᱥ ᱠᱟᱨᱛᱮ ᱟᱭᱳ, ᱠᱩᱲᱤ ᱡᱟᱫᱟ ᱞᱟᱡᱟᱣ ᱦᱳᱱᱟ ᱪᱟᱦᱤᱭᱮ᱾ ᱪᱮᱫᱟᱜ ᱩᱱᱠᱩ ᱠᱚ ᱞᱟᱪᱷᱢᱤ ᱠᱟᱱᱟ᱾ ᱟᱭᱳ ᱦᱚᱲᱟᱜ ᱯᱩᱨᱟᱹ ᱫᱟᱨᱫᱤᱧ ᱵᱟᱲᱟᱭᱟ᱾ ᱟᱭᱳ ᱦᱚᱲ ᱪᱤᱞᱤ ᱠᱟᱱᱟ ᱯᱮ, ᱵᱟᱯᱮ ᱠᱟᱱᱟ ᱯᱮ, ᱯᱩᱨᱟᱹ ᱟᱭᱳ ᱦᱚᱲ ᱪᱮᱫ ᱠᱟᱱᱟ ᱯᱮ? ᱢᱤᱫᱴᱮᱱ ᱞᱟᱪᱷᱢᱤ, ᱡᱚ ᱢᱤᱫᱴᱮᱱ ᱚᱲᱟᱜ ᱨᱮᱯᱮ ᱪᱟᱞᱟᱜ ᱠᱟᱱᱟ, ᱢᱤᱫᱴᱮᱱ ᱚᱲᱟᱜ ᱨᱮᱯᱮ ᱪᱟᱞᱟᱜ ᱠᱟᱱᱟ, ᱚᱱᱟ ᱚᱲᱟᱜ ᱯᱮ ᱥᱚᱨᱜᱽ ᱯᱮ ᱵᱮᱱᱟᱣ ᱮᱫᱟ, ᱥᱚᱨᱜᱽ᱾ ᱩᱱᱤᱭᱟᱜ ᱡᱟᱶᱟᱭᱟᱜ ᱥᱚᱨᱜᱽ, ᱚᱱᱟ ᱜᱷᱟᱨᱚᱸᱡᱽ ᱨᱮᱱᱟᱜ ᱥᱚᱨᱜᱽ, ᱥᱚᱨᱜᱽ᱾ ᱚᱠᱚᱭ ᱵᱟᱹᱲᱦᱤᱭᱟᱹ ᱠᱩᱲᱤ ᱠᱟᱱᱟᱭ, ᱩᱱᱤ ᱵᱚᱞᱮ ᱵᱮᱱᱟᱣ ᱩᱛᱟᱹᱨᱟ ᱚᱱᱟ ᱚᱲᱟᱜ ᱥᱚᱨᱜᱽ᱾ ᱟᱫᱚ ᱚᱱᱟ ᱫᱚᱧ ᱢᱮᱱᱫᱟ, ᱤᱧ ᱫᱚ ᱠᱩᱲᱤ ᱫᱚ ᱵᱚᱞᱮ ᱢᱤᱫ ᱞᱟᱪᱷᱢᱤ ᱠᱟᱱᱟ ᱠᱚ, ᱟᱨ ᱯᱩᱨᱟᱹ ᱫᱮᱥ ᱫᱤᱥᱚᱢ ᱫᱩᱱᱤᱭᱟᱹ ᱠᱚ ᱵᱟᱰᱟᱭᱟ ᱞᱟᱪᱷᱢᱤ ᱠᱟᱱᱟ ᱠᱚ᱾ ᱟᱨ ᱞᱮᱠᱤᱱ ᱪᱤᱠᱟ ᱞᱮᱠᱟᱛᱮ ᱱᱤᱭᱟᱹ ᱵᱟᱹᱲᱤᱡ ᱵᱟᱹᱲᱤᱡ ᱠᱟᱹᱢᱤᱭ ᱫᱟᱠᱚ, ᱱᱟᱥᱮᱭᱟᱜ ᱫᱤᱢᱟᱜᱽ ᱨᱮ ᱵᱷᱩᱥᱟᱹ ᱯᱮᱨᱮᱡ ᱟᱠᱟᱱ ᱛᱟᱠᱚ ᱵᱟᱝ ᱫᱚ? ᱚᱠᱚᱭ ᱴᱷᱮᱡ ᱡᱟᱶᱟᱭᱮᱱ ᱠᱷᱟᱡ ᱩᱱᱤ ᱠᱚᱥᱴ ᱮ ᱟᱹᱭᱠᱟᱹᱣ ᱠᱮᱫ ᱠᱷᱟᱡ ᱚᱸᱰᱮ ᱠᱷᱚᱡ ᱫᱟᱹᱲ ᱠᱮᱫᱟ᱾ ᱞᱟᱦᱟ ᱫᱚ ᱢᱚᱡᱽ ᱜᱮ ᱪᱟᱞᱟᱜᱼᱟ, ᱫᱩᱞᱟᱹᱲ ᱛᱮᱭ ᱪᱟᱞᱟᱜᱼᱟ, ᱚᱨ ᱤᱫᱤ ᱠᱮᱫᱮᱭᱟ ᱠᱚ᱾ ᱟᱨ ᱛᱟᱭᱚᱢ ᱫᱚ ᱤᱭᱟᱹ 1 ᱢᱟᱹᱦᱱᱟᱹ ᱥᱮ 15 ᱫᱤᱱᱮ ᱪᱟᱞᱟᱣ ᱛᱟᱦᱮᱸ ᱞᱮᱱ ᱠᱷᱟᱡ ᱢᱚᱡᱽ ᱵᱟᱭ ᱟᱹᱭᱠᱟᱹᱣ ᱞᱮᱠᱷᱟᱱ ᱦᱚᱸᱭ ᱫᱟᱹᱲ ᱠᱮᱫᱟ᱾ ᱟᱫᱚ ᱦᱮᱸ ᱮᱱᱠᱟᱱ ᱤᱭᱟᱹ ᱞᱟᱪᱷᱢᱤ ᱠᱟᱱᱟ ᱯᱮ, ᱦᱮᱸ ᱮᱱᱠᱟᱱ ᱥᱚᱢᱟᱡᱽ ᱨᱮᱱ ᱤᱭᱟᱹ ᱠᱟᱱᱟ ᱯᱮ᱾ ᱤᱧ ᱢᱟ ᱟᱹᱰᱤ ᱢᱚᱡᱽ ᱤᱧ ᱥᱚᱢᱡᱷᱟᱣᱮᱫ ᱯᱮᱭᱟ ᱛᱚ ᱤᱭᱟᱹ ᱠᱩᱲᱤ ᱠᱚ ᱥᱮ ᱜᱚᱜᱚ ᱠᱚ ᱥᱮ ᱵᱟᱹᱦᱩ ᱵᱤᱴᱤ ᱠᱚ, ᱡᱚᱛᱚᱧ ᱢᱟᱱᱟᱣᱮᱫ ᱯᱮᱭᱟ, ᱵᱚᱞᱮ ᱵᱷᱟᱜᱽᱣᱟᱱ ᱞᱮᱠᱟᱧ ᱢᱟᱱᱟᱣᱮᱫ ᱯᱮᱭᱟ᱾ ᱟᱞᱮ ᱢᱟ ᱤᱭᱟᱹ ᱢᱤᱫᱴᱮᱡ ᱥᱮᱛᱟ ᱞᱮᱠᱟᱱ ᱨᱩᱯ ᱦᱮᱱᱟᱜ ᱞᱮ, ᱟᱞᱮ ᱠᱚᱲᱟ ᱠᱚᱢᱟ᱾ ᱟᱯᱮ ᱨᱮᱱ ᱜᱳᱞᱟᱢ ᱠᱟᱱ ᱞᱮ᱾ ᱥᱟᱹᱦᱤ ᱛᱮ ᱜᱩᱱᱟᱹᱱᱚᱜ ᱯᱮ, ᱟᱯᱮ ᱨᱮᱱ ᱜᱳᱞᱟᱢ ᱠᱟᱱᱟ ᱞᱮ ᱟᱞᱮ᱾ ᱞᱮᱠᱤᱱ ᱟᱯᱮ ᱵᱩᱡᱷᱟᱹᱣ ᱵᱟᱯᱮ ᱧᱟᱢ ᱮᱫᱟ ᱪᱮᱫ ᱞᱮᱠᱟᱛᱮ ᱜᱳᱞᱟᱢ ᱠᱟᱱᱟᱞᱮ᱾ ᱱᱟᱥᱮᱭᱟᱜ ᱱᱤᱭᱟᱹ ᱪᱮᱱᱮᱞ ᱧᱮᱞ ᱨᱮᱜᱮ ᱛᱟᱦᱮᱱ ᱯᱮ, ᱛᱚᱵᱮ ᱯᱮ ᱵᱩᱡᱷᱟᱹᱣᱟ ᱤᱧ ᱪᱮᱫ ᱤᱧ ᱢᱮᱱᱫᱟ, ᱪᱮᱫ ᱞᱮᱠᱟᱛᱮ ᱜᱳᱞᱟᱢ ᱠᱟᱱᱟᱞᱮ ᱟᱞᱮ᱾ ᱟᱞᱮ ᱞᱮ ᱜᱳᱞᱟᱢ ᱞᱮ ᱠᱷᱟᱴᱟᱜ ᱠᱟᱱᱟ, ᱯᱟᱨᱫᱮᱥ ᱞᱮ ᱠᱷᱟᱴᱟᱜ ᱠᱟᱱᱟ᱾ ᱯᱟᱨᱫᱮᱥ ᱠᱷᱟᱴᱟᱣ ᱠᱟᱛᱮ ᱫᱤᱥᱚᱢ ᱫᱩᱱᱤᱭᱟᱹ ᱟᱯᱮ ᱚᱲᱟᱜ ᱜᱮᱯᱮ ᱛᱟᱦᱮᱱ ᱠᱟᱱᱟ᱾ ᱟᱨ ᱚᱲᱟᱜ ᱯᱮ ᱛᱟᱦᱮᱱ ᱠᱟᱛᱮ ᱵᱟᱹᱲᱤᱡ ᱵᱟᱹᱲᱤᱡ ᱯᱮ ᱠᱟᱹᱢᱤᱭᱟ᱾ ᱱᱤᱛ ᱫᱤᱥᱚᱢ ᱫᱩᱱᱤᱭᱟᱹ ᱨᱮ ᱚᱱᱠᱟ ᱪᱟᱞᱟᱜ ᱠᱟᱱᱟ, ᱠᱩᱪ ᱠᱩᱪ ᱦᱚᱲ ᱵᱚᱞᱮ ᱟᱡ ᱡᱟᱶᱟᱭ ᱫᱚ ᱵᱟᱨᱦᱮ ᱪᱟᱞᱟᱜ ᱠᱟᱱᱟ, ᱟᱨ ᱟᱡ ᱵᱟᱹᱦᱩ ᱫᱚ ᱵᱚᱞᱮ ᱚᱲᱟᱜ ᱡᱷᱟᱹᱨᱞᱟᱹᱭ ᱩᱰᱟᱣ ᱠᱟᱱᱟ ᱦᱟᱹᱱᱤ ᱠᱚᱲᱟ ᱱᱩᱭ ᱠᱚᱲᱟ ᱥᱚᱸᱜᱮ᱾ ᱟᱫᱚ ᱦᱮᱡ ᱤᱱᱟᱹ ᱠᱟᱱᱟ, ᱦᱮᱡ ᱤᱱᱟᱹ ᱠᱟᱱᱟ ᱥᱚᱢᱟᱡᱽᱫᱟᱨᱤ᱾ ᱵᱷᱩᱥᱟᱹ ᱯᱮᱨᱮᱡ ᱟᱠᱟᱫ ᱯᱮᱭᱟ ᱠᱩᱲᱤ ᱠᱚᱫᱚ, ᱦᱮᱸ᱾ ᱟᱨ ᱡᱤᱛᱱᱟ ᱵᱤᱱ ᱧᱮᱞᱮᱫ ᱠᱚᱣᱟ ᱥᱟᱢᱟᱡᱤᱠ ᱠᱟᱨᱭᱚᱠᱚᱨᱛᱟ, ᱠᱷᱟᱹᱞᱤ ᱠᱚᱲᱟ ᱜᱮ ᱢᱮᱱᱟᱜ ᱠᱚᱣᱟ ᱟᱨ ᱠᱩᱲᱤ ᱵᱟᱹᱱᱩᱜ ᱠᱚᱣᱟ᱾ ᱢᱮᱱᱟᱜ ᱠᱚ ᱠᱷᱟᱡ ᱩᱱᱟᱹᱜ ᱵᱟᱠᱚ ᱨᱚᱲ ᱫᱟᱲᱮᱭᱟᱜ ᱠᱟᱱᱟ, ᱵᱟᱠᱚ ᱨᱚᱲ ᱫᱟᱲᱮᱭᱟᱜ ᱠᱟᱱᱟ ᱪᱮᱫ ᱜᱮ ᱵᱟᱝ᱾ ᱩᱱᱟᱹᱜ ᱥᱚᱢᱟᱡᱽ ᱜᱮ ᱵᱟᱹᱱᱩᱜᱼᱟ᱾ ᱟᱜᱟᱨ ᱥᱚᱢᱟᱡᱽ ᱮᱢ ᱥᱚᱢᱡᱷᱟᱣ ᱢᱮᱱᱮᱫ ᱠᱟᱱ ᱠᱷᱟᱱ, ᱟᱢᱟᱜ ᱨᱮ ᱜᱩᱱᱟᱹ ᱢᱮᱱᱟᱜᱼᱟ, ᱟᱢᱟᱜ ᱥᱚᱢᱟᱡᱽ ᱢᱮᱱᱟᱜᱼᱟ, ᱥᱚᱢᱟᱡᱽ ᱠᱟᱛᱮ ᱥᱚᱢᱟᱡᱽ ᱢᱮᱱᱟᱜᱼᱟ, ᱛᱚ ᱟᱢ ᱞᱟᱹᱜᱤᱫ ᱵᱟᱹᱲᱦᱤᱭᱟᱹ ᱜᱮᱭᱟ ᱱᱤᱭᱟᱹ᱾ ᱱᱤᱭᱟᱹ ᱫᱤᱢᱟᱜᱽ ᱠᱷᱩᱞᱟᱹᱣ ᱛᱟᱯᱮ, ᱫᱤᱢᱟᱜᱽ᱾ ᱱᱤᱭᱟᱹ ᱫᱤᱢᱟᱜᱽ ᱪᱮᱫ ᱠᱟᱱᱟ? ᱫᱤᱢᱟᱜᱽ ᱵᱩᱡᱷᱟᱹᱣ ᱯᱮ, ᱱᱤᱭᱟᱹ ᱫᱤᱢᱟᱜᱽ ᱪᱮᱫ ᱠᱟᱱᱟ? ᱫᱤᱢᱟᱜᱽ ᱮᱢ ᱵᱩᱡᱷᱟᱹᱣᱟ, ᱛᱚᱵᱮ ᱱᱤᱭᱟᱹ ᱫᱤᱢᱟᱜᱽ ᱨᱮᱱᱟᱜ ᱥᱚᱠᱛᱤ ᱪᱮᱫ ᱠᱟᱱᱟ, ᱚᱱᱟ ᱫᱚ ᱫᱤᱢᱟᱜᱽ ᱜᱮ ᱠᱩᱞᱤᱭᱮᱢ᱾ ᱮᱴᱟᱜ ᱦᱚᱲᱮᱢ ᱠᱩᱞᱤ ᱞᱮᱠᱷᱟᱱ ᱜᱚᱡᱚᱜᱼᱟ᱾ ᱟᱯᱱᱮ ᱟᱯ ᱛᱮ ᱠᱩᱞᱤ ᱢᱮ, ᱤᱧ ᱚᱠᱚᱭ, ᱫᱤᱢᱟᱜᱽ ᱪᱮᱫ ᱞᱟᱹᱜᱤᱫ ᱢᱮᱱᱟᱜ ᱛᱤᱧᱟᱹ? ᱪᱮᱫ ᱞᱟᱹᱜᱤᱫ ᱱᱤᱭᱟᱹ ᱞᱟᱹᱴᱩ ᱵᱚᱦᱚᱜ ᱮᱢ ᱠᱟᱣᱫᱤᱧᱟ, ᱡᱚᱛᱚ ᱤᱭᱟᱹ ᱛᱮ ᱡᱮᱞᱮᱧ ᱡᱮᱞᱮᱧ ᱮᱢ, ᱱᱤᱭᱟᱹ ᱛᱤ ᱡᱮᱞᱮᱧ, ᱠᱟᱴᱟ ᱡᱮᱞᱮᱧ ᱮᱢ ᱠᱟᱣᱫᱤᱧᱟ, ᱟᱨ ᱞᱟᱹᱜᱤᱫ ᱱᱤᱭᱟᱹ ᱵᱚᱦᱚᱜ ᱪᱮᱫᱟᱜ ᱜᱳᱞ ᱮᱢ ᱠᱟᱣᱫᱤᱧᱟ? ᱥᱮ ᱱᱤᱭᱟᱹ ᱢᱚᱪᱟ ᱪᱮᱫ ᱞᱟᱹᱜᱤᱫ ᱮᱢ ᱠᱟᱣᱫᱤᱧᱟ? ᱱᱤᱭᱟᱹ ᱢᱩ ᱪᱮᱫ ᱞᱟᱹᱜᱤᱫ ᱮᱢ ᱠᱟᱣᱫᱤᱧᱟ? ᱱᱤᱭᱟᱹ ᱞᱩᱛᱩᱨ ᱪᱮᱫ ᱞᱟᱹᱜᱤᱫ ᱮᱢ ᱠᱟᱣᱫᱤᱧᱟ? ᱡᱮ ᱢᱮᱫ ᱪᱮᱫ ᱞᱟᱹᱜᱤᱫ ᱮᱢ ᱠᱟᱣᱫᱤᱧᱟ? ᱱᱤᱭᱟᱹ ᱜᱩᱱᱟᱹᱱᱚᱜ ᱢᱮ ᱟᱢ᱾ ᱠᱷᱟᱹᱞᱤ ᱢᱟᱥᱛᱤ ᱞᱟᱹᱜᱤᱫ, ᱠᱷᱟᱹᱞᱤ ᱢᱟᱥᱛᱤ ᱧᱟᱢ ᱤᱧ ᱡᱟᱦᱟᱸᱭ ᱴᱷᱮᱡ ᱠᱷᱚᱡ ᱜᱮ, ᱡᱟᱦᱟᱸᱭ ᱠᱚᱲᱟ ᱴᱷᱮᱡ ᱠᱷᱚᱡ ᱜᱮ᱾ ᱦᱮᱸ? ᱱᱤᱭᱟᱹ ᱫᱚ ᱵᱟᱝ ᱠᱟᱱᱟ᱾ ᱤᱧ ᱟᱹᱰᱤ ᱤᱱᱫᱨᱤᱧ ᱟᱹᱭᱠᱟᱹᱣ ᱫᱟ ᱱᱤᱭᱟᱹ ᱠᱚ ᱧᱮᱞᱛᱮ, ᱟᱹᱰᱤ ᱤᱱᱫᱨᱮ᱾ ᱢᱮᱱ ᱵᱚᱞᱮᱧ ᱪᱮᱫ ᱵᱟᱝ ᱤᱧ ᱢᱮᱱ, ᱞᱮᱠᱤᱱ ᱟᱯᱮ ᱵᱩᱡᱷᱟᱹᱣ ᱛᱚᱵᱮ ᱱᱤ, ᱵᱷᱩᱥᱟᱹ ᱯᱮᱨᱮᱡ ᱠᱟᱱᱟ, ᱵᱷᱩᱥᱟᱹ᱾ ᱤᱧ ᱡᱟᱦᱟᱸ ᱛᱤᱱᱟᱹᱜ ᱟᱯᱮᱧ ᱢᱮᱛᱟᱜ ᱟᱯᱮ, ᱦᱟᱱᱠᱟᱭ ᱯᱮ, ᱱᱤᱝᱠᱟᱭ ᱯᱮ, ᱮᱱᱦᱚᱸ ᱤᱱᱠᱟ ᱜᱮᱯᱮ ᱠᱟᱹᱢᱤᱭᱟ᱾ ᱟᱯᱮ ᱡᱟᱱᱵᱟᱨ ᱵᱟᱹᱲᱤᱡ ᱠᱚ ᱠᱟᱹᱢᱤᱭᱮᱫᱟ, ᱵᱚᱞᱮ ᱡᱟᱱᱵᱟᱨ, ᱞᱮᱠᱤᱱ ᱤᱱᱥᱟᱱ ᱫᱚ ᱟᱹᱰᱤ ᱵᱟᱹᱲᱤᱡ ᱜᱮᱭᱟ ᱯᱮ, ᱟᱹᱰᱤ ᱵᱟᱹᱲᱤᱡ ᱜᱮᱭᱟ ᱵᱚᱱ᱾ ᱟᱨ ᱞᱮᱠᱤᱱ ᱟᱵᱚ ᱫᱚ ᱪᱮᱫ ᱢᱮᱱᱟ, ᱠᱷᱟᱹᱞᱤ ᱦᱚᱸᱜᱼᱚᱭ ᱜᱩᱛᱩ ᱵᱟᱲᱟᱭ ᱢᱮ, ᱜᱩᱛᱩ ᱵᱟᱲᱟᱭ ᱢᱮ, ᱢᱚᱡᱽ ᱜᱮ ᱡᱟᱦᱟᱸ ᱠᱷᱚᱡ ᱟᱹᱭᱠᱟᱹᱣ᱾ ᱟᱨ ᱠᱚᱲᱟ ᱦᱚᱸ ᱵᱤᱫᱷᱩᱣᱟᱹ ᱵᱩᱭᱟᱹ ᱠᱚ, ᱠᱩᱲᱤ ᱠᱚ ᱪᱷᱤᱲᱟᱹᱣ ᱠᱚᱣᱟ, ᱪᱷᱤᱲᱟᱹᱣ ᱠᱟᱛᱮ ᱠᱚ ᱟᱹᱭᱠᱟᱹᱣ ᱜᱤᱰᱤ ᱠᱟᱠᱚᱣᱟ᱾ ᱢᱟᱥᱛᱤ ᱡᱚ ᱢᱮᱱᱟᱜᱼᱟ, ᱢᱟᱥᱛᱤ᱾ ᱪᱮᱫ ᱠᱟᱱᱟ ᱭᱟ ᱢᱟᱥᱛᱤ? ᱭᱟ ᱪᱮᱫ ᱢᱟᱥᱛᱤ ᱪᱮᱫ ᱠᱟᱱᱟ? ᱱᱟᱥᱮᱭᱟᱜ ᱜᱩᱱᱟᱹᱱ ᱞᱟᱜᱟᱜ ᱢᱮ, ᱵᱚᱞᱮ ᱢᱟᱥᱛᱤ ᱪᱮᱫ ᱠᱟᱱᱟ, ᱱᱤᱭᱟᱹᱢ ᱵᱩᱡᱷᱟᱹᱣ ᱞᱟᱜᱟᱜᱼᱟ᱾ ᱜᱩᱱᱟᱹᱱ, ᱠᱷᱟᱹᱞᱤ ᱟᱢ ᱫᱚ ᱢᱟᱥᱛᱤᱢ ᱥᱮᱬᱟ, ᱞᱮᱠᱤᱱ ᱱᱤᱭᱟᱹ ᱨᱮᱱᱟᱜ ᱵᱟᱢ ᱜᱩᱱᱟᱹᱱᱟ, ᱵᱚᱞᱮ ᱢᱟᱥᱛᱤ ᱪᱮᱫ ᱠᱟᱱᱟ, ᱚᱠᱟ ᱠᱷᱚᱱ ᱢᱟᱥᱛᱤ ᱦᱤᱡᱩᱜ ᱠᱟᱱᱟ, ᱟᱨ ᱪᱮᱫ ᱞᱮᱠᱟᱛᱮ ᱟᱵᱚ ᱦᱚᱲᱢᱚ ᱨᱮ ᱨᱤᱞᱤᱡᱚᱜ ᱠᱟᱱᱟ, ᱚᱱᱟ ᱦᱚᱸ ᱵᱟᱝ᱾ ᱠᱷᱟᱹᱞᱤ ᱢᱟᱥᱛᱤ ᱵᱚᱞᱮ ᱦᱮᱡ ᱮᱱ ᱠᱷᱟᱡ ᱵᱚᱞᱮ, ᱦᱮᱸ, ᱢᱟᱥᱛᱤᱧ ᱟᱹᱭᱠᱟᱹᱣ ᱮᱫᱟ, ᱟᱨ ᱦᱮᱸ, ᱮᱱᱮᱡ ᱵᱟᱲᱟᱭ ᱢᱮ, ᱵᱟᱹᱲᱦᱤᱭᱟᱹ ᱵᱟᱲᱟᱭ ᱢᱮ᱾ ᱱᱤᱭᱟᱹ ᱢᱳᱵᱟᱭᱤᱞ ᱦᱚᱸ ᱵᱟᱭ ᱥᱟᱛᱷ ᱮᱢᱟᱹᱧ ᱠᱟᱱᱟ᱾ ᱦᱮᱸ? ᱪᱮᱫ ᱵᱚᱞᱮ ᱯᱮ ᱪᱤᱠᱟᱭᱮᱫᱟ? ᱪᱮᱫ ᱥᱚᱢᱟᱡᱽ ᱨᱮᱱ ᱦᱚᱲ ᱪᱮᱫ ᱯᱮ ᱪᱤᱠᱟᱭᱮᱫᱟ ᱯᱮ? ᱪᱮᱫ ᱯᱮ ᱪᱤᱠᱟᱭᱮᱫᱟ? ᱱᱟᱥᱮ ᱱᱤᱭᱟᱹ ᱫᱤᱢᱟᱜᱽ ᱦᱤᱞᱟᱹᱣ ᱛᱟᱯᱮ, ᱦᱤᱞᱟᱹᱣ ᱛᱟᱯᱮ᱾ ᱟᱯᱮ ᱱᱤᱭᱟᱹ ᱵᱷᱤᱰᱤᱭᱳᱢ ᱧᱮᱞᱮᱫ ᱠᱟᱱ ᱠᱷᱟᱱ ᱵᱚᱭᱦᱟ, ᱛᱚ ᱟᱢᱟᱜ ᱫᱤᱢᱟᱜᱽ ᱦᱮᱱᱟᱜᱼᱟ᱾ ᱟᱜᱟᱨ ᱫᱤᱢᱟᱜᱽ ᱵᱟᱹᱱᱩᱜ ᱛᱮ, ᱟᱜᱟᱨ ᱵᱟᱢ ᱥᱮᱭᱟᱨ ᱞᱮᱠᱷᱟᱱ ᱱᱤᱭᱟᱹ ᱵᱷᱤᱰᱤᱭᱳ ᱵᱟᱢ ᱥᱮᱭᱟᱨ ᱞᱮᱠᱷᱟᱱ ᱟᱢᱟᱜ ᱫᱤᱢᱟᱜᱽ ᱜᱮ ᱵᱟᱹᱱᱩᱜ ᱛᱟᱢᱟ᱾ ᱥᱮᱭᱟᱨ ᱜᱮ ᱦᱩᱭᱩᱜ ᱛᱟᱢᱟ᱾ ᱟᱜᱟᱨ ᱥᱚᱢᱟᱡᱽ ᱮᱢ ᱵᱟᱧᱪᱟᱣ ᱞᱮᱠᱷᱟᱱ ᱱᱤᱭᱟᱹ ᱵᱷᱤᱰᱤᱭᱳ ᱥᱮᱭᱟᱨ ᱜᱮ ᱦᱩᱭᱩᱜ ᱛᱟᱢᱟ᱾ ᱥᱮᱭᱟᱨ ᱜᱮ ᱦᱩᱭᱩᱜ ᱛᱟᱢᱟ, ᱥᱮᱭᱟᱨ᱾ ᱤᱧᱟᱹᱜ ᱢᱮᱫ ᱧᱮᱞ ᱛᱤᱧ ᱢᱮ, ᱤᱧᱟᱹᱜ ᱢᱮᱫ ᱪᱮᱫ ᱮ ᱢᱮᱱᱫᱟ, ᱵᱩᱡᱷᱟᱹᱣ ᱩᱛᱟᱹᱨᱟᱢ ᱵᱚᱞᱮ᱾ ᱤᱧᱟᱹᱜ ᱢᱮᱫ ᱱᱟᱥᱮ ᱢᱤᱫ ᱨᱤᱯ ᱨᱤᱯᱤᱫᱟᱭ, ᱨᱤᱯ ᱨᱤᱯᱤᱫᱟᱭ, ᱱᱟᱥᱮ ᱤᱧ ᱟᱯᱮ ᱴᱷᱮᱱ ᱠᱷᱚᱱ ᱜᱟᱞᱢᱟᱨᱟᱣ ᱠᱟᱱᱟ, ᱨᱤᱯ ᱨᱤᱯᱤᱫᱟᱭ᱾ ᱢᱮᱫ ᱠᱩᱞᱤᱭᱮ, ᱢᱮᱫ ᱪᱮᱫ ᱮ ᱢᱮᱱᱫᱟ, ᱵᱩᱡᱷᱟᱹᱣ ᱫᱟᱲᱮᱭᱟᱜ ᱠᱟᱱᱟ ᱯᱮ? ᱢᱮᱫ ᱠᱷᱚᱡ ᱯᱮ ᱵᱩᱡᱷᱟᱹᱣ ᱫᱟᱲᱮᱭᱟᱜᱼᱟ᱾ ᱢᱮᱫ ᱠᱷᱚᱡ ᱤᱧ ᱯᱩᱨᱟᱹ ᱥᱚᱢᱟᱡᱽ ᱨᱮᱱ ᱦᱚᱲᱤᱧ ᱢᱮᱛᱟ ᱯᱮ ᱠᱟᱱᱟ, ᱯᱩᱨᱟᱹ ᱥᱚᱢᱟᱡᱽ ᱨᱮᱱ᱾ ᱤᱧ ᱯᱮ ᱨᱟᱸᱜᱟᱣ ᱤᱧ ᱵᱷᱤᱰᱤᱭᱳ ᱵᱮᱱᱟᱣᱮᱫ ᱠᱟᱱ, ᱨᱟᱸᱜᱟᱣ ᱤᱧ ᱯᱮ, ᱪᱮᱠᱟᱣ ᱤᱧ ᱯᱮ, ᱵᱟᱹᱧ ᱵᱟᱲᱟᱭᱟ ᱤᱧ ᱫᱚ, ᱞᱮᱠᱤᱱ ᱠᱟᱛᱷᱟ ᱱᱤᱭᱟᱹ ᱥᱟᱹᱦᱤ ᱠᱟᱱᱟ᱾ ᱟᱨ ᱤᱧ ᱫᱚ ᱩᱱᱤ ᱜᱤᱫᱽᱨᱟᱹᱭ ᱢᱮᱱ ᱠᱟᱜ ᱞᱮᱠᱟ, ᱥᱟᱹᱦᱤ ᱥᱟᱹᱦᱤ ᱠᱚ ᱵᱚᱞᱮᱝᱜᱮ, ᱟᱨ ᱜᱟᱞᱟᱛ ᱜᱟᱞᱟᱛ ᱠᱚ ᱵᱚᱞᱮᱝᱜᱮ᱾ ᱟᱫᱚ ᱚᱱᱟᱜᱮ ᱤᱧ ᱜᱤᱧ ᱢᱮᱱᱫᱟ, ᱥᱟᱹᱦᱤ ᱥᱟᱹᱦᱤ ᱠᱟᱱᱟ ᱟᱨ ᱜᱟᱞᱟᱛ ᱫᱚ ᱜᱟᱞᱟᱛ ᱠᱟᱱᱟ᱾ ᱢᱟ ᱵᱚᱭᱦᱟ, ᱡᱟᱦᱟᱸ ᱞᱮᱠᱟᱧ ᱨᱚᱲ ᱵᱟᱹᱲᱤᱡ ᱠᱮᱫ ᱠᱷᱟᱡ ᱫᱚ, ᱠᱟᱛᱷᱟ ᱱᱤᱭᱟᱹ ᱥᱟᱹᱦᱤ ᱠᱟᱱᱟ, ᱞᱮᱠᱤᱱ ᱨᱚᱲ ᱵᱟᱹᱲᱤᱡ ᱠᱷᱟᱡ ᱫᱚ ᱢᱟᱹᱯᱷᱤ ᱠᱷᱚᱡᱚᱜᱼᱟ᱾ ᱟᱨ ᱱᱤᱭᱟᱹ ᱵᱷᱤᱰᱤᱭᱳ ᱫᱚ ᱡᱟᱫᱟ ᱥᱮ ᱡᱟᱫᱟ ᱥᱮᱭᱟᱨ ᱯᱮ, ᱵᱩᱡᱷᱟᱹᱣ? ᱤᱧ ᱫᱚ ᱨᱮᱸᱜᱮᱡ ᱱᱟᱪᱟᱨ ᱦᱚᱲ, ᱱᱟᱥᱮᱭᱟᱜ ᱜᱟᱞᱟᱛ ᱥᱟᱹᱦᱤ ᱧᱮᱞ ᱴᱷᱤᱠ ᱠᱷᱟᱡ ᱟᱯᱮ ᱴᱷᱮᱱ ᱵᱟᱨ ᱠᱟᱛᱷᱟᱧ ᱨᱚᱲ ᱠᱮᱫᱟ, ᱥᱮ ᱟᱯᱮ ᱜᱚᱜᱚ, ᱫᱤᱫᱤ, ᱵᱚᱭᱦᱟ, ᱢᱟᱹᱭ, ᱥᱮ ᱟᱨ ᱠᱚ ᱴᱷᱮᱱ ᱨᱚᱲ ᱠᱮᱫᱟ ᱱᱤᱭᱟᱹ ᱠᱟᱛᱷᱟ᱾ ᱞᱮᱠᱤᱱ ᱱᱤᱭᱟᱹ ᱜᱮ ᱥᱟᱹᱦᱤ ᱜᱮᱭᱟ᱾ ᱜᱟᱞᱟᱛ ᱯᱮ ᱟᱹᱭᱠᱟᱹᱣᱟ, ᱚᱱᱟ ᱫᱚ ᱟᱯᱮᱭᱟᱜ ᱠᱟᱱᱟ᱾ ᱜᱟᱞᱟᱛ ᱱᱤᱭᱟᱹ ᱯᱮ ᱟᱹᱭᱠᱟᱹᱣ ᱠᱷᱟᱡ, ᱚᱱᱟ ᱫᱚ ᱟᱯᱮ ᱢᱚᱱᱮ ᱨᱮᱯᱮ ᱟᱹᱭᱠᱟᱹᱣᱟ᱾ ᱞᱮᱠᱤᱱ ᱚᱠᱟ ᱥᱟᱹᱦᱤ ᱠᱟᱱᱟ, ᱚᱠᱟ ᱥᱟᱹᱦᱤ ᱜᱟᱞᱟᱛ ᱟᱨ ᱥᱟᱹᱦᱤᱢ ᱧᱮᱞ ᱴᱷᱤᱠ ᱞᱮᱠᱷᱟᱡ, ᱛᱚ ᱱᱤᱭᱟᱹ ᱡᱩᱧ ᱨᱚᱲ ᱠᱮᱫ, ᱵᱟᱨ ᱠᱟᱛᱷᱟᱧ ᱨᱚᱲ ᱠᱮᱫ, ᱱᱤᱭᱟᱹ ᱦᱚᱸ ᱥᱟᱹᱦᱤ ᱜᱮ ᱛᱟᱯᱮᱭᱟ᱾ ᱨᱟᱸᱜᱟᱜ ᱦᱚᱸ ᱥᱟᱹᱦᱤ ᱜᱮᱭᱟ ᱟᱨ ᱜᱟᱞᱟᱛ ᱠᱟᱹᱢᱤ ᱦᱚᱸ ᱥᱟᱹᱦᱤ ᱜᱮᱭᱟ᱾ ᱜᱟᱞᱟᱛ ᱠᱟᱹᱢᱤ ᱫᱚ ᱵᱟᱝ ᱵᱟᱹᱲᱤᱡᱼᱟ᱾ ᱵᱩᱡᱷᱟᱹᱣ, ᱟᱸᱡᱚᱢ ᱯᱮ, ᱢᱤᱫᱴᱮᱱ ᱟᱹᱰᱤ ᱵᱟᱹᱲᱤᱡ ᱠᱟᱛᱷᱟᱧ ᱨᱚᱲ ᱮᱫᱟ᱾ ᱜᱟᱞᱟᱛ ᱠᱟᱹᱢᱤ ᱫᱚ ᱵᱟᱝ ᱵᱟᱹᱲᱤᱡᱼᱟ, ᱞᱮᱠᱤᱱ ᱵᱟᱨ ᱵᱟᱨ ᱠᱟᱹᱢᱤ, ᱚᱱᱟ ᱜᱟᱞᱟᱛ ᱠᱟᱹᱢᱤ ᱜᱮ ᱛᱚᱵᱮ ᱵᱟᱹᱲᱤᱡᱼᱟ᱾ ᱛᱚᱵᱮ ᱡᱚᱦᱟᱨ ᱜᱮ ᱡᱚᱛᱚ ᱠᱚᱜᱮ᱾ 15 ᱢᱤᱱᱤᱴ ᱨᱮᱱᱟᱜ ᱵᱷᱤᱰᱤᱭᱳᱧ ᱵᱮᱱᱟᱣ ᱠᱮᱫᱟ ᱱᱤᱛᱚᱜ᱾ ᱢᱟ ᱧᱮᱞ ᱛᱟᱵᱚᱱ ᱯᱮ ᱟᱨ ᱡᱟᱫᱟ ᱡᱟᱫᱟ ᱥᱮᱭᱟᱨ ᱛᱟᱵᱚᱱ ᱯᱮ᱾ ᱡᱚᱦᱟᱨ ᱜᱮ ᱡᱚᱛᱚ ᱠᱚ ᱤᱧ ᱛᱚᱨᱚᱯ ᱠᱷᱚᱡ᱾